ᱠᱮᱢᱮᱨᱟ ᱯᱮᱪᱷᱚᱱ ᱨᱮᱱ ᱦᱚᱲ ᱠᱟᱱᱟᱭ᱾ ᱟᱫᱚ ᱡᱟᱭᱦᱳᱠ, ᱧᱮᱞ ᱫᱚ ᱧᱮᱞ ᱠᱟᱫᱮ ᱜᱮᱭᱟ ᱯᱮ ᱯᱟᱞᱮᱱ, ᱧᱮᱞ ᱠᱟᱫᱮᱭᱟ ᱯᱮ ᱥᱮ? ᱠᱟᱹᱴᱤᱡ ᱠᱟᱹᱴᱤᱡ, ᱵᱟᱝ? ᱟᱪᱪᱷᱟ, ᱛᱚ ᱯᱳᱭᱞᱳ ᱟᱛᱟᱝ ᱫᱟᱨᱟᱢ ᱞᱮᱠᱚ ᱜᱮᱵᱚᱱ, ᱛᱟᱨᱯᱚᱨᱮ ᱟᱠᱚᱣᱟᱜ ᱢᱚᱪᱟ ᱛᱮᱜᱮ ᱵᱚᱱ ᱟᱸᱡᱚᱢᱟ, ᱦᱮᱸ ᱥᱮ? ᱟᱹᱰᱤ ᱢᱚᱡᱽ᱾ ᱛᱚᱵᱮ ᱵᱚᱱ ᱚᱱᱟ ᱟᱛᱟᱝ ᱫᱟᱨᱟᱢ ᱠᱟᱹᱢᱤ ᱦᱚᱨᱟ᱾ ᱛᱚ ᱪᱚᱞᱚ, ᱟᱹᱰᱤ ᱢᱚᱡᱽ, ᱟᱹᱰᱤ ᱨᱟᱹᱥᱠᱟᱹ᱾ ᱛᱚ ᱛᱮᱦᱮᱧ ᱱᱚᱣᱟ ᱢᱟᱰ ᱨᱮᱠᱤᱱ ᱥᱮᱴᱮᱨ ᱟᱠᱟᱱ ᱞᱟᱹᱜᱤᱫ, ᱥᱮᱠᱤᱱ ᱥᱮᱴᱮᱨ ᱟᱠᱟᱱ ᱛᱮ, ᱥᱮᱠᱚ ᱥᱮᱴᱮᱨ ᱟᱠᱟᱱ ᱛᱮ, ᱛᱮᱦᱮᱧᱟᱜ ᱱᱚᱣᱟ ᱨᱟᱹᱥᱠᱟᱹ ᱟᱠᱷᱲᱟ ᱨᱮ ᱢᱤᱫ ᱵᱟᱨ ᱠᱟᱛᱷᱟ ᱞᱟᱹᱭ ᱞᱟᱹᱜᱤᱫ ᱤᱧ ᱱᱮᱦᱚᱨᱟᱭᱟ᱾ ᱯᱳᱭᱞᱳ ᱛᱮ ᱩᱱᱤ ᱰᱤᱨᱮᱠᱴᱚᱨ ᱥᱟᱦᱮᱵ ᱢᱮᱱᱟᱭ ᱛᱟᱵᱚᱱᱟ ᱡᱮᱦᱮᱛᱩ, ᱛᱚ ᱪᱚᱞᱚ ᱩᱱᱤᱭᱟᱜ ᱢᱚᱪᱟ ᱠᱷᱚᱱᱟᱜ ᱜᱮ ᱢᱤᱫ ᱵᱟᱨ ᱠᱟᱛᱷᱟ ᱵᱚᱱ ᱟᱸᱡᱚᱢᱟ᱾ ᱪᱚᱞᱚ᱾ ᱡᱚᱛᱚ ᱠᱚᱜᱮ ᱡᱚᱦᱟᱨ᱾ ᱟᱹᱞᱤᱧᱟᱜ ᱧᱩᱛᱩᱢ ᱦᱩᱭᱩᱜ ᱠᱟᱱᱟ ᱱᱮᱦᱨᱩ ᱥᱚᱨᱮᱱ᱾ ᱟᱨ ᱟᱹᱞᱤᱧ ᱫᱚ ᱮᱡ ᱮ ᱢᱤᱣᱡᱤᱠ ᱵᱷᱤᱰᱤᱭᱳ ᱨᱮ ᱰᱟᱭᱨᱮᱠᱥᱚᱱ ᱟᱹᱞᱤᱧ᱾ ᱟᱨ ᱟᱹᱰᱤ ᱟᱹᱰᱤ ᱥᱟᱨᱦᱟᱣ ᱟᱯᱮᱭᱟᱜ᱾ ᱯᱷᱟᱥᱴ ᱴᱟᱭᱤᱢ ᱟᱞᱮ ᱱᱚᱣᱟ ᱡᱟᱭᱜᱟ ᱞᱮ ᱦᱮᱡ ᱟᱠᱟᱱᱟ᱾ ᱟᱨ ᱟᱞᱮ ᱮᱠᱥᱯᱤᱨᱤᱭᱮᱱᱥ ᱟᱹᱰᱤ ᱱᱟᱯᱟᱭ ᱛᱟᱦᱮᱸ ᱠᱟᱱᱟ ᱱᱚᱰᱮ, ᱪᱤᱠᱟᱹ ᱛᱮᱜᱮ ᱡᱟᱦᱟᱸ ᱞᱮᱠᱟ ᱚᱰᱤᱭᱮᱱᱥ ᱮᱱᱰ ᱡᱟᱦᱟᱸ ᱞᱮᱠᱟ ᱰᱟᱜᱟᱨ ᱟᱞᱮ ᱮᱡ ᱮ ᱩᱱᱟᱹᱜ ᱮᱯᱨᱤᱥᱤᱭᱮᱴᱥ ᱟᱨ ᱢᱤᱫᱴᱮᱱ ᱢᱮᱱ ᱞᱮᱠᱷᱟᱱ ᱫᱚ ᱢᱤᱫᱴᱮᱱ ᱯᱟᱹᱛᱭᱟᱹᱣ ᱛᱟᱦᱮᱸ ᱜᱮᱭᱟ᱾ ᱟᱨ ᱚᱱᱟ ᱞᱟᱹᱜᱤᱫ ᱟᱹᱰᱤ ᱟᱹᱰᱤ ᱛᱷᱮᱝᱠᱯᱷᱩᱞ ᱜᱮᱭᱟᱞᱮ᱾ ᱟᱨ ᱦᱤᱡᱩᱜ ᱠᱟᱱ ᱚᱠᱛᱚ ᱪᱮᱥᱴᱟᱭᱟᱞᱮ ᱠᱤ ᱱᱚᱝᱠᱟ ᱜᱮ ᱟᱨᱚ ᱞᱮ ᱦᱤᱡᱩᱜᱼᱟ ᱱᱚᱰᱮ᱾ ᱦᱮᱸ, ᱦᱮᱸ, ᱱᱤᱦᱟᱹᱛ, ᱱᱤᱦᱟᱹᱛ᱾ ᱛᱚ ᱴᱷᱤᱠ ᱜᱮᱭᱟ, ᱦᱮᱸ ᱥᱮ, ᱟᱨᱚ ᱯᱨᱳᱜᱨᱟᱢ ᱠᱚ ᱢᱮᱱᱟᱜ ᱜᱮᱭᱟ, ᱰᱷᱮᱨ ᱵᱟᱹᱧ ᱞᱟᱹᱭᱟ᱾ ᱛᱚ ᱪᱚᱞᱚ, ᱟᱹᱰᱤ ᱢᱚᱡᱽ, ᱟᱹᱰᱤ ᱨᱟᱹᱥᱠᱟᱹ᱾ ᱛᱚ ᱱᱤᱛᱚᱜ ᱨᱳᱢᱤᱭᱳ ᱢᱚᱪᱟ ᱠᱷᱚᱱᱟᱜ ᱢᱤᱫ ᱠᱟᱛᱷᱟ ᱵᱚᱱ ᱟᱸᱡᱚᱢᱟ, ᱪᱮᱫᱟᱜ ᱥᱮ ᱟᱵᱚ ᱱᱚᱣᱟ ᱵᱮᱝᱜᱚᱞ ᱯᱚᱱᱚᱛ ᱯᱟᱞᱮᱱ ᱟᱹᱰᱤ ᱡᱟᱭᱜᱟ ᱨᱮ ᱦᱮᱡ ᱟᱠᱟᱱᱟᱭ᱾ ᱮᱱᱠᱷᱟᱱ ᱛᱮᱦᱮᱧ ᱫᱚ ᱱᱟᱜ ᱠᱷᱟᱱ ᱮᱠᱫᱚᱢ ᱠᱷᱩᱞᱟᱹ ᱠᱷᱩᱞᱤ ᱠᱟᱛᱷᱟ ᱵᱚᱱ ᱨᱚᱲ ᱦᱚᱪᱚᱭᱟ, ᱡᱮᱦᱮᱛᱩ ᱟᱵᱚᱣᱟᱜ ᱚᱱᱟ ᱞᱳᱠᱟᱞ, ᱮᱠᱫᱚᱢ ᱞᱳᱠᱟᱞᱤᱴᱤ ᱮᱨᱤᱭᱟ ᱨᱮ ᱦᱮᱡ ᱟᱠᱟᱱᱟ ᱰᱚᱜᱚᱨ ᱢᱟᱹᱭ ᱟᱹᱛᱩ ᱨᱮ, ᱦᱮᱸ ᱥᱮ ᱵᱟᱝᱟ? ᱛᱚ ᱨᱳᱢᱤᱭᱳᱣᱟᱜ ᱢᱚᱱᱮ ᱨᱮᱱᱟᱜ ᱠᱟᱛᱷᱟ ᱮᱠᱫᱚᱢ, ᱢᱟᱱᱮ ᱡᱟᱦᱟᱸ ᱛᱤᱱᱟᱹᱜ ᱢᱮᱱᱟᱜ ᱛᱟᱭᱟ, ᱜᱟᱢᱪᱷᱟ, ᱞᱚᱦᱚᱫ ᱜᱟᱢᱪᱷᱟ ᱵᱚᱱ ᱨᱚᱰᱚᱡ ᱥᱟᱯᱷᱟ ᱞᱮᱠᱟ ᱵᱚᱱ ᱨᱚᱰᱚᱡ ᱦᱚᱪᱚᱭᱮᱭᱟ, ᱢᱟᱱᱮ ᱡᱟᱦᱟᱸ ᱛᱤᱱᱟᱹᱜ ᱢᱚᱱᱮ ᱵᱷᱤᱛᱤᱨ ᱨᱮ ᱠᱟᱛᱷᱟ ᱢᱮᱱᱟᱜ ᱛᱟᱭᱟ, ᱡᱚᱛᱚ ᱵᱚᱱ ᱞᱟᱹᱭ ᱦᱚᱪᱚᱭᱟ᱾ ᱪᱚᱞᱚ᱾ ᱡᱚᱦᱟᱨ ᱜᱮ, ᱡᱚᱦᱟᱨ ᱜᱮ᱾ ᱱᱚᱛᱮ ᱠᱷᱚᱱ ᱜᱮ ᱦᱤᱡᱩᱜ ᱠᱟᱱᱟ, ᱦᱮᱸ ᱥᱮ, ᱵᱷᱚᱭᱮᱥ ᱫᱚ᱾ ᱱᱚᱛᱮ ᱨᱮᱱ ᱫᱚ ᱯᱟᱞᱮ ᱠᱚ ᱡᱟᱹᱯᱤᱫ ᱥᱟᱺᱜᱤᱧ ᱠᱮᱜᱼᱟ, ᱥᱮ ᱪᱮᱫ ᱞᱮᱠᱟ? ᱱᱚᱛᱮ ᱨᱮᱱ ᱫᱚ ᱠᱟᱹᱴᱤᱡ ᱰᱟᱣᱩᱱ ᱫᱷᱟᱨᱟ ᱜᱮᱠᱚ ᱵᱩᱡᱷᱟᱹᱜ ᱠᱟᱱᱟ, ᱱᱚᱛᱮ ᱨᱮᱱ ᱜᱮ ᱠᱟᱹᱴᱤᱡ ᱯᱟᱣᱟᱨ ᱨᱮ ᱢᱮᱱᱟᱜ ᱠᱚᱣᱟ, ᱥᱮ ᱪᱮᱫ ᱞᱮᱠᱟ? ᱦᱟᱯᱮ ᱟᱨ ᱢᱤᱫ ᱫᱷᱟᱣ, ᱡᱚᱦᱟᱨ ᱜᱮ᱾ ᱱᱤᱛᱚᱜ ᱫᱚ ᱡᱟᱹᱯᱤᱫ ᱠᱚᱦᱚᱸ ᱠᱟᱹᱴᱤᱡ ᱵᱮᱨᱮᱫ ᱧᱚᱜ ᱮᱱᱟ ᱠᱚ, ᱦᱮᱸ ᱥᱮ? ᱛᱚᱵᱮ ᱱᱚᱰᱮ ᱯᱳᱭᱞᱳ ᱫᱚ ᱱᱚᱰᱮ ᱦᱮᱡ ᱥᱮᱴᱮᱨ ᱟᱠᱟᱱ ᱡᱟᱦᱟᱸ ᱛᱤᱱᱟᱹᱜ ᱜᱮ ᱧᱮᱧᱮᱞᱤᱭᱟᱹ ᱠᱚ, ᱤᱧᱟᱹᱜ ᱜᱚᱨᱚᱵᱽ ᱢᱮᱥᱟ ᱡᱚᱦᱟᱨ᱾ ᱟᱨ ᱟᱹᱰᱤ ᱱᱟᱯᱟᱭᱤᱧ ᱵᱩᱡᱷᱟᱹᱣᱮᱫᱼᱟ, ᱟᱹᱰᱤ ᱨᱟᱹᱥᱠᱟᱹᱧ ᱵᱩᱡᱷᱟᱹᱣᱮᱫᱼᱟ ᱱᱚᱰᱮ ᱯᱳᱭᱞᱳ, ᱪᱮᱠᱟᱛᱮ ᱱᱟᱦᱟᱜ ᱯᱳᱭᱞᱳ ᱫᱷᱟᱣ ᱤᱧ ᱦᱤᱡᱩᱜ ᱠᱟᱱᱟ ᱱᱚᱣᱟ ᱟᱹᱛᱩ ᱜᱳᱯᱟᱞᱯᱩᱨ ᱥᱮ, ᱜᱳᱯᱟᱞᱯᱩᱨ᱾ ᱟᱨ ᱱᱚᱣᱟ ᱞᱟᱹᱜᱤᱫ ᱤᱧ ᱟᱹᱰᱤ ᱟᱹᱰᱤ ᱥᱟᱨᱦᱟᱣ ᱪᱟᱞ ᱟᱹᱠᱤᱱᱟᱹᱧ ᱰᱟᱜᱟᱨ ᱢᱮᱢ ᱛᱤᱠᱤᱱ, ᱡᱮ ᱱᱮᱣᱛᱟ ᱮᱢᱟᱫ ᱞᱮᱭᱟ ᱠᱚ ᱱᱚᱰᱮ ᱦᱮᱡ ᱥᱮᱴᱮᱨ ᱞᱟᱹᱜᱤᱫ, ᱟᱨ ᱫᱟᱣ ᱞᱮ ᱧᱟᱢ ᱠᱮᱜᱼᱟ ᱟᱯᱮ ᱠᱚ ᱥᱟᱶ ᱧᱟᱯᱟᱢ ᱞᱟᱹᱜᱤᱫ ᱩᱱᱟᱹᱜ ᱱᱚᱰᱮ ᱱᱟᱯᱟᱭ ᱥᱟᱡᱟᱣ ᱟᱠᱟᱱ ᱟᱠᱷᱲᱟ ᱨᱮ᱾ ᱟᱨ ᱟᱥᱟᱭᱟᱞᱮ ᱡᱮ ᱱᱚᱣᱟ ᱯᱨᱳᱜᱨᱟᱢ ᱱᱚᱝᱠᱟ ᱜᱮ ᱦᱤᱡᱩᱜ ᱠᱟᱱ ᱚᱠᱛᱚ ᱨᱮᱦᱚᱸ ᱦᱩᱭ ᱟᱠᱟ ᱛᱟᱦᱮᱱ ᱢᱟ, ᱡᱟᱦᱟᱸᱛᱮ ᱟᱞᱮ ᱱᱚᱝᱠᱟᱱ ᱟᱨᱴᱤᱥᱴ ᱟᱯᱮ ᱠᱚ ᱥᱟᱶ ᱧᱟᱯᱟᱢ ᱨᱮᱱᱟᱜ ᱫᱟᱣ ᱞᱮ ᱧᱟᱢ ᱢᱟ᱾ ᱢᱟ ᱛᱚᱵᱮ ᱡᱚᱦᱟᱨ᱾ ᱟᱪᱪᱷᱟ, ᱟᱢ ᱟᱨᱦᱚᱸ ᱡᱩᱫᱤ ᱞᱮ ᱦᱚᱦᱚᱣᱟᱢᱟ, ᱦᱤᱡᱩᱜ ᱟᱢ ᱥᱮ ᱵᱟᱝ? ᱱᱤᱦᱟᱹᱛᱤ, ᱱᱤᱦᱟᱹᱛᱤ᱾ ᱟᱨᱦᱚᱸ ᱦᱚᱦᱚᱭᱟᱵᱚᱱ ᱛᱚ᱾ ᱟᱨ ᱠᱟᱹᱴᱤᱡ ᱡᱳᱨ ᱧᱚᱜ᱾ ᱮᱠᱫᱚᱢ ᱦᱤᱡᱩᱜ ᱦᱩᱭᱩᱜᱼᱟ ᱠᱤᱱᱛᱩ ᱨᱳᱢᱤᱭᱳ᱾ ᱱᱤᱦᱟᱹᱛᱤ ᱞᱤᱧ ᱦᱤᱡᱩᱜᱼᱟ, ᱱᱤᱦᱟᱹᱛᱤ᱾ ᱟᱪᱪᱷᱟ, ᱱᱩᱭ ᱫᱚ ᱰᱷᱮᱨ ᱧᱚᱜ ᱵᱚᱱ ᱨᱚᱲ ᱦᱚᱪᱚᱭᱮᱭᱟ ᱥᱮ ᱠᱚᱢ ᱧᱚᱜ ᱵᱚᱱ ᱨᱚᱲ ᱦᱚᱪᱚᱭᱮᱭᱟ? ᱱᱩᱭ ᱫᱚ ᱱᱟᱜ ᱠᱷᱟᱱ ᱢᱩᱪᱟᱹᱫ ᱛᱚ, ᱢᱟᱱᱮ ᱡᱟᱦᱟᱸ ᱛᱤᱱᱟᱹᱜ ᱛᱟᱦᱮᱸ ᱠᱟᱱᱟ ᱥᱮ ᱢᱮᱱᱟᱜᱼᱟ ᱱᱟᱜ ᱠᱷᱟᱱ ᱡᱷᱚᱛᱚ ᱠᱤᱪᱷᱩ ᱵᱚᱱ ᱞᱟᱹᱭ ᱦᱚᱪᱚᱭᱮᱭᱟ᱾ ᱦᱮᱸ, ᱟᱨ ᱠᱟᱛᱷᱟ ᱦᱩᱭᱩᱜ ᱠᱟᱱᱟ, ᱱᱩᱠᱤᱱ ᱵᱟᱨ ᱦᱚᱲ, ᱨᱳᱢᱤᱭᱳ ᱟᱨ ᱱᱮᱦᱨᱩ ᱫᱚ ᱦᱟᱸᱜ ᱠᱷᱟᱱ ᱡᱷᱟᱲᱠᱷᱚᱸᱰ ᱠᱷᱚᱱ ᱠᱤᱱ ᱦᱮᱡ ᱠᱟᱱᱟ, ᱟᱨ ᱱᱩᱭ ᱢᱟ ᱦᱟᱱᱟ ᱟᱥᱟᱢ ᱫᱤᱥᱚᱢ ᱠᱷᱚᱱᱮ ᱦᱮᱡ ᱠᱟᱱᱟ᱾ ᱛᱟᱦᱞᱮ ᱱᱟᱥᱮᱱᱟᱜ ᱛᱮ ᱜᱟᱱᱚᱜᱼᱟ ᱠᱤ? ᱱᱟᱥᱮᱱᱟᱜ ᱛᱮ ᱟᱲᱟᱜ ᱵᱟᱭ ᱜᱟᱱᱚᱜᱼᱟ ᱥᱮ? ᱵᱟᱝᱟ᱾ ᱰᱷᱮᱨ ᱧᱚᱜ ᱵᱚᱱ ᱨᱚᱲ ᱦᱚᱪᱚᱭᱮᱭᱟ᱾ ᱢᱤᱨᱤᱱᱰᱟ, ᱟᱹᱰᱤ ᱰᱷᱮᱨ ᱠᱟᱹᱴᱤᱡ ᱨᱚᱲ ᱟᱠᱚ ᱢᱮ, ᱡᱚᱛᱚ᱾ ᱛᱚ ᱪᱚᱞᱚ, ᱱᱚᱛᱮ ᱟᱭᱳ ᱥᱟᱹᱨᱤᱜᱮ᱾ ᱛᱟᱠᱚ, ᱚᱱᱛᱮ ᱵᱟᱵᱟ ᱛᱟᱠᱚ, ᱪᱚᱞᱚ᱾ ᱟᱹᱰᱤ ᱢᱚᱡᱽ, ᱟᱹᱰᱤ ᱨᱟᱹᱥᱠᱟᱹ᱾ ᱛᱮᱦᱮᱧ ᱟᱵᱚ ᱠᱚ ᱥᱟᱢᱟᱝ ᱨᱮ ᱱᱩᱱᱟᱹᱜ ᱥᱟᱺᱜᱤᱧ ᱠᱷᱚᱱᱟᱜ, ᱮᱴᱟᱜ ᱯᱚᱱᱚᱛ ᱠᱷᱚᱱᱟᱜ ᱦᱮᱡ ᱟᱠᱟᱱᱟ᱾ ᱚᱱᱟ ᱡᱷᱟᱲᱠᱷᱚᱸᱰ ᱛᱟᱵᱚᱱ ᱢᱟ ᱡᱟᱯᱟᱜ ᱜᱮᱭᱟ, ᱢᱮᱱᱠᱷᱟᱱ ᱟᱥᱟᱢ ᱛᱟᱵᱚᱱ ᱢᱟ ᱥᱟᱺᱜᱤᱧ ᱜᱮᱭᱟ᱾ ᱛᱚ ᱟᱥᱟᱢ ᱫᱤᱥᱚᱢ ᱠᱷᱚᱱᱟᱜ ᱦᱮᱡ ᱟᱠᱟᱱᱟ ᱱᱩᱭ ᱢᱤᱨᱤᱱᱰᱟ ᱢᱟᱹᱭ, ᱦᱮᱸ ᱥᱮ? ᱛᱚ ᱱᱩᱭᱟᱜ ᱠᱷᱩᱥᱤ ᱨᱟᱹᱥᱠᱟᱹ ᱪᱮᱫ ᱞᱮᱠᱟ ᱵᱩᱡᱷᱟᱹᱜ ᱠᱟᱱᱟ, ᱵᱟᱝ ᱵᱩᱡᱷᱟᱹᱜ ᱠᱟᱱᱟ, ᱡᱷᱚᱛᱚ ᱠᱤᱪᱷᱩ ᱵᱚᱱ ᱠᱩᱞᱤᱭᱮᱭᱟ ᱱᱟᱜ ᱠᱷᱟᱱ᱾ ᱮᱱᱠᱷᱟᱱ ᱟᱭᱟᱜ ᱨᱚᱲ ᱛᱟᱞᱟ ᱛᱮᱜᱮ ᱦᱟᱸᱜ ᱵᱚᱱ ᱟᱸᱡᱚᱢᱟ᱾ ᱛᱚ ᱛᱟᱦᱚᱞᱮ ᱵᱚᱱ ᱪᱟᱞᱟᱭᱟᱵᱚᱱ ᱨᱚᱲ ᱞᱟᱹᱜᱤᱫ ᱛᱮ᱾ ᱡᱚᱦᱟᱨ ᱜᱮ ᱡᱚᱛᱚ ᱠᱚ᱾ বাংলাতে বলছি, ঠিক আছে? সবাই বুঝতে পারবে না। ᱟᱥᱟᱢᱤᱥ᱾ ᱵᱟᱝᱞᱟ ᱫᱚ ᱵᱩᱡᱷᱟᱹᱣ ᱜᱮᱭᱟᱵᱚᱱ, ᱟᱥᱟᱢ ᱵᱟᱵᱚᱱ ᱪᱟᱞᱟᱣ ᱠᱟᱱᱟ ᱥᱮ ᱟᱹᱰᱤ ᱦᱚᱲ ᱜᱮ, ᱛᱚ ᱟᱥᱟᱢᱤᱥ ᱛᱮ ᱱᱟᱥᱮᱱᱟᱜ᱾ সবকে নমস্কাৰ কৈছোঁ। বহুত বহুত ধন্যবাদ মোক ইয়াতে মাতাৰ কাৰণে। বহুত ভাল লাগিছে আপোনালোকৰ লগত থাকি, বহুত ভাল লাগিছে। Thank you so much. ᱟᱹᱰᱤ ᱟᱹᱰᱤ ᱥᱟᱨᱦᱟᱣ᱾ ᱟᱪᱪᱷᱟ, ᱛᱤ ᱛᱷᱟᱭᱚ ᱯᱮ, ᱡᱳᱨ ᱧᱚᱜ ᱛᱤ ᱛᱷᱟᱭᱚ ᱯᱮ, ᱟᱨ ᱱᱟᱥᱮᱱᱟᱜ, ᱮᱸᱰᱮᱠᱷᱟᱱ ᱟᱨ ᱱᱟᱥᱮᱱᱟᱜ ᱨᱚᱲᱟᱭ, ᱵᱟᱠᱷᱟᱱ ᱵᱟᱭ ᱨᱚᱲᱟ᱾ ঠিক আছে, আমি বেঙ্গলিতে বলছি। আমার অনেক অনেক ধন্যবাদ এখানে ডাকার জন্য, কমিটিকে অনেক অনেক ধন্যবাদ। ডাগারজিকে অনেক অনেক ধন্যবাদ, এত ভালপোয়া দেওয়ার জন্য আমাদেরকে। তো ᱟᱹᱰᱤ ᱟᱹᱰᱤ ᱥᱟᱨᱦᱟᱣ᱾ আচ্ছা, আবার ডাকলে আসবে তো? আসবো, আসবো একদম। ᱟᱪᱪᱷᱟ, ᱥᱟᱱᱛᱟᱲ ᱛᱮᱫᱚ ᱪᱮᱫ ᱵᱚ ᱨᱚᱲ ᱦᱚᱪᱚᱭᱮᱭᱟ? ᱦᱮᱸ? ᱴᱷᱤᱠ ᱜᱮᱭᱟ, ᱛᱚᱵᱮ ᱪᱮᱫ ᱞᱮᱠᱟ ᱢᱮᱱᱟᱜ ᱯᱮᱭᱟ? ᱦᱳᱭ, ᱴᱷᱤᱠ ᱜᱮᱭᱟ᱾ ᱱᱟᱯᱟᱭ ᱜᱮ, ᱱᱟᱯᱟᱭ ᱜᱮ᱾ ᱟᱹᱰᱤ ᱟᱹᱰᱤ ᱥᱟᱨᱦᱟᱣ, ᱟᱹᱰᱤ ᱟᱹᱰᱤ ᱥᱟᱨᱦᱟᱣ᱾ ᱴᱷᱤᱠ ᱜᱮᱭᱟ, ᱪᱚᱞᱚ, ᱟᱨ ᱢᱤᱫ ᱫᱷᱟᱣ ᱦᱟᱸᱜ ᱪᱮᱥᱴᱟᱭᱮᱫᱼᱟ ᱞᱮ, ᱦᱳᱭ ᱥᱮ? ᱟᱨ ᱥᱚᱢᱚᱭ ᱦᱟᱱᱛᱮ ᱱᱟᱛᱮ ᱠᱟᱱᱟ ᱠᱟᱹᱴᱤᱡ ᱦᱟᱸᱜ, ᱛᱚ ᱚᱠᱛᱚ ᱛᱟᱵᱚᱱ ᱵᱤᱞᱚᱢᱚᱜ ᱠᱟᱱᱟ, ᱦᱳᱭ᱾ ᱪᱮᱥᱴᱟᱭᱮᱫᱼᱟ ᱞᱮ ᱦᱟᱸᱜ ᱠᱷᱟᱱ ᱟᱨᱚ ᱟᱨ ᱢᱤᱫ ᱫᱷᱟᱣ ᱮᱱᱮᱡ ᱦᱚᱪᱚ ᱠᱤᱱᱟ ᱵᱚᱱ, ᱥᱮ ᱵᱚᱱ ᱥᱮᱨᱮᱧ ᱦᱚᱪᱚ ᱠᱤᱱᱟ? ᱦᱮᱸ? ᱟᱪᱪᱷᱟ, ᱥᱮᱨᱮᱧ ᱫᱚ ᱥᱮᱛᱟᱜ ᱵᱚᱱ ᱥᱮᱨᱮᱧ ᱦᱚᱪᱚ ᱠᱤᱱᱟ᱾ ᱟᱪᱪᱷᱟ, ᱴᱷᱤᱠᱟᱹᱱ ᱜᱮᱭᱟ, ᱡᱚᱛᱚ ᱜᱮ ᱱᱟᱜ ᱠᱷᱟᱱ ᱦᱩᱭᱩᱜᱼᱟ, ᱮᱱᱮᱡ ᱥᱮᱨᱮᱧ ᱡᱚᱛᱚ ᱜᱮ ᱱᱟᱜ ᱠᱤᱱ ᱪᱤᱠᱟᱹᱭᱟ, ᱦᱮᱸ ᱥᱮ ᱵᱟᱝᱟ? ᱡᱮᱦᱮᱛᱩ ᱠᱤᱱ ᱦᱮᱡ ᱟᱠᱟᱱᱟ ᱚᱱᱟ ᱞᱟᱹᱜᱤᱫ ᱛᱮ᱾ ᱟᱫᱚ ᱱᱟᱜ ᱠᱷᱟᱱ ᱠᱟᱛᱷᱟ ᱛᱟᱵᱚᱱ, ᱚᱠᱛᱚ ᱛᱟᱵᱚᱱ ᱵᱤᱞᱚᱢᱚᱜ ᱠᱟᱱᱟ, ᱦᱮᱸ ᱥᱮ, ᱟᱸᱜᱟ ᱢᱟᱨᱥᱟᱞᱚᱜ ᱠᱟᱱᱟ ᱱᱟᱜ ᱠᱷᱟᱱ, ᱡᱟᱦᱟᱸ ᱩᱰᱟᱹᱝ ᱨᱟᱹᱥᱠᱟᱹ ᱵᱚᱱ ᱥᱟᱸᱫᱮ, ᱢᱟᱱᱮ ᱪᱮᱫ ᱤᱧ ᱢᱮᱱᱟ, ᱨᱟᱹᱥᱠᱟᱹ ᱯᱚᱴᱚᱢ ᱠᱟᱛᱮ ᱵᱚᱱ ᱦᱮᱡ ᱟᱠᱟᱱ ᱫᱚ, ᱚᱱᱟ ᱱᱟᱜ ᱠᱷᱟᱱ ᱡᱚᱛᱚ ᱠᱤᱪᱷᱩ ᱵᱟᱝ ᱵᱚᱱ ᱥᱟᱨ ᱥᱟᱫᱽᱞᱮ ᱫᱟᱲᱮᱭᱟᱜᱼᱟ᱾ ᱟᱫᱚ ᱚᱱᱟᱛᱤᱧ ᱢᱮᱱᱟ, ᱱᱤᱛᱚᱜ ᱵᱮᱲᱟ ᱫᱚ ᱱᱟᱜ ᱠᱷᱟᱱ ᱱᱤᱝᱠᱟᱹ ᱜᱮ᱾ ᱛᱚ ᱪᱚᱞᱚ, ᱱᱮᱠᱥᱴ ᱴᱟᱭᱤᱢ ᱟᱵᱟᱨ ᱵᱚᱱ ᱪᱮᱥᱴᱟᱭᱟ ᱢᱚᱱᱮ ᱠᱷᱟᱱ ᱦᱚᱦᱚ ᱞᱟᱹᱜᱤᱫ, ᱴᱷᱤᱠᱟᱹᱱ ᱜᱮᱭᱟ? ᱟᱹᱰᱤ ᱢᱚᱡᱽ᱾